ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱟᱦᱟᱜ ᱨᱤᱱ ᱯᱟᱹᱴᱷᱩᱣᱟᱹ ᱠᱚ ᱚᱞᱪᱤᱠᱤ ᱯᱟᱹᱨᱥᱤ ᱛᱮᱵᱚᱱ ᱥᱮᱪᱮᱫ ᱞᱮᱱᱠᱷᱟᱱ ᱦᱟᱯᱲᱟᱢ ᱵᱤᱫᱟᱹᱞ ᱠᱷᱚᱱ ᱦᱮᱡ ᱟᱹᱜᱩ ᱟᱠᱟᱱ ᱫᱷᱚᱨᱚᱢ ᱨᱮᱱᱟᱜ ᱟᱹᱨᱤᱪᱟᱹᱞᱤ, ᱡᱟᱹᱛᱤ, ᱥᱟᱶᱛᱟ ᱵᱟᱪᱷᱟᱣ ᱥᱟᱶᱛᱮ ᱱᱟᱜᱟᱢ ᱨᱮᱭᱟᱜ ᱢᱟᱨᱥᱟᱞ ᱰᱟᱦᱟᱨ ᱠᱚ ᱫᱤᱥᱟᱹ ᱧᱟᱢᱟ᱾ ᱚᱱᱟ ᱤᱫᱤ ᱟᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱨᱮ ᱢᱮᱱᱟᱜ ᱫᱷᱤᱨᱟᱡᱽ ᱞᱟᱞ ᱢᱟᱨᱟᱝ ᱵᱤᱨᱫᱟᱹᱜᱟᱲ ᱨᱮᱱ +3 ᱯᱟᱹᱴᱷᱩᱣᱟᱹ ᱠᱚ ᱚᱞᱪᱤᱠᱤ ᱯᱟᱥ ᱟᱨ ᱚᱱᱟᱨᱥ ᱛᱮ ᱥᱮᱪᱮᱫ ᱨᱮᱭᱟᱜ ᱫᱟᱣ ᱵᱟᱝ ᱠᱚ ᱧᱟᱢ ᱫᱟᱲᱮᱭᱟᱜ ᱠᱟᱱᱟ᱾ ᱚᱱᱟ ᱤᱫᱤ ᱟᱛᱮ ᱢᱟᱹᱦᱤᱛ 8 ᱡᱟᱱᱩᱣᱟᱨᱤ ᱦᱤᱞᱚᱜ ᱢᱚᱬᱮ ᱜᱚᱴᱟᱝ ᱜᱚᱱᱚᱴᱷᱚᱱ ᱨᱤᱱ ᱜᱟᱹᱠᱷᱩᱲᱤᱭᱟᱹ ᱠᱚ ᱚᱱᱟ ᱵᱤᱨᱫᱟᱹᱜᱟᱲ ᱛᱮ ᱥᱮᱴᱮᱨ ᱠᱟᱛᱮ ᱢᱟᱨᱟᱝ ᱢᱟᱪᱮᱫ ᱥᱟᱶ ᱠᱚ ᱨᱚᱯᱚᱲ ᱜᱚᱴᱟᱭᱮᱱᱟ᱾ ᱚᱱᱟ ᱥᱟᱶᱛᱮ ᱢᱤᱫ ᱫᱟᱹᱵᱤ ᱥᱟᱠᱟᱢ ᱠᱚ ᱮᱢ ᱪᱟᱞᱟᱫᱮᱭᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ଭଲ ପଦ୍ଧତି, ଖୁସି ଲାଗିଲା। ଏଇଟା ସାର୍ ଆମେ ଗୋଟେ ରଖିବୁ। ହଁ, ଗୋଟେ ରଖିଛୁ। ଆଉ ଏଇଟା ସାର୍ ଆପଣ ଟିକେ ମୋର ଫରୱାର୍ଡ କରିଦେବେ। ହଁ। ତ ରାଇରଙ୍ଗପୁରରେ ଦେବେ? ହଁ, ସେଠି ତ ପିଲା ସେଠି ସାର୍ ମନା କରୁନାହାନ୍ତି। ସେଠି ସାର୍ କୋଅପରେସନ ସାର୍, ଫୁଲ ଆମର କିଏ ମନା କରୁଛି କି? ନା, ଆପଣଙ୍କୁ ଖୁସି ଲାଗିଲା ସାର୍। ଆମର କିଏ ମନା ତ କାଲି ମାନେ ଆମେ ଶୁଣିତେ ପାଇଲୁ ଯେ ପିଲାମାନେ କେମିତି କଣ ଟିକେ ଏଠି ସେ କୋଅପରେସନ ଏତେ ସେଥିପାଇଁ ଆମେ ହୁଏତ କମ୍ୟୁନିକେସନ ଗ୍ୟାପ୍ ହେଇପାରେ। କମ୍ୟୁନିକେସନ ଗ୍ୟାପ୍ ହେଇପାରେ। କିନ୍ତୁ ଆପଣଙ୍କ ସାଙ୍ଗରେ ଦେଖା ହେଇକି କିଛି ସାମ୍ନା କଥାବାର୍ତ୍ତା ହେଇକି ଭଲ ବି ଲାଗିଲା। ତାପରେ ପିଲାମାନଙ୍କର କଣ ସାର୍, ଆମେ ଯେମିତି ଫ୍ରିଲି କଥା ହଉଛୁ ଆପଣଙ୍କ ସାମନେ, ପିଲାମାନେ ସେତିକି ତାଙ୍କର ସାହସ ହବନି ଆପଣଙ୍କ ପାଖରେ ଫ୍ରିଲି କଥା। +2ଟା ଭାବିଲି, ମୁଁ ଭାବିଲି +2 ଲେଭେଲ। +2 ଲେଭେଲରେ ତ କୌଣସି +2 ନାହିଁ। ମୁଁ ସେଇଆ ଭାବିଲି। ତେଣୁ +2ରେ ତ ଛୁଆ ଯଦି କହିଲା ନା ଆମେ +3 ଷ୍ଟୁଡେଣ୍ଟ, ତେବେ ତ ପ୍ରୋବ୍ଲେମ ହେଇଗଲା। ନା, ଠିକ ଅଛି ସାର୍, ଆମେ ବି ସେ ଚାନ୍ସ ପାଇଲୁ ଯେ ଆପଣଙ୍କ ସାଙ୍ଗରେ କଥାବାର୍ତ୍ତା ଆପଣମାନେ କହିଲେ ଯେ ଆପଣ ପାଦେ ଯାଆନ୍ତୁ, କିନ୍ତୁ ଧୀରଜଲାଲ କଲେଜର ଅଧ୍ୟକ୍ଷ 10 ପାଦ ଆଗରେ ଅଛନ୍ତି। ନା, thank you sir. ଆମେ ଆଉ ଗୋଟେ ସାର୍, ଯେ କଥା ସିଏ କହିଲେ, ଲେଖିଛନ୍ତି, ଗୋଟେ ରିସର୍ଚ୍ଚ ସେଣ୍ଟର ହବା ଦରକାର, କଲଚରର, ଭାଷାର, ପାଠର, ସବୁ ଜିନିଷ। ମ୍ୟାଗାଜିନ୍ ଫ୍ୟାଗାଜିନ୍ ରହିବ, ପେପର ଆସିବ, ବହି ରହିବ। ᱦᱳᱭ, ᱟᱫᱚ ᱟᱵᱚ ᱥᱟᱱᱛᱟᱲᱟᱜ ᱯᱮ ᱫᱚᱦᱚᱭᱟ? ᱦᱳᱭ, ᱟᱨ ᱚᱱᱟ ᱛᱮ ᱱᱟᱦᱟᱜ ᱮᱠᱡᱟᱢ ᱱᱟᱦᱟᱜ ᱞᱮ ᱮᱢᱟ᱾ ᱚᱱᱟ ᱞᱟᱹᱜᱤᱫ ᱞᱮ ᱛᱮᱦᱮᱧ ᱫᱚᱞᱮ ᱦᱮᱡ ᱟᱠᱟᱱᱟ ᱟᱨ ᱥᱟᱨ ᱛᱟᱠᱚ ᱦᱚᱸ ᱚᱱᱟ ᱠᱷᱟᱹᱛᱤᱨ ᱠᱚ ᱦᱮᱡ ᱟᱠᱟᱱᱟ᱾ ᱴᱷᱤᱠ, ᱴᱷᱤᱠ᱾ ᱥᱟᱨ, ᱟᱹᱵᱤᱱ ᱠᱟᱹᱴᱤᱡ ᱞᱟᱹᱭ ᱧᱚᱜ᱾ ᱟᱹᱵᱤᱱᱟᱜ ᱩᱯᱨᱩᱢ, ᱥᱟᱨ? ᱟᱹᱞᱤᱧ ᱫᱚ ᱱᱟᱨᱟᱭᱚᱱ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱱᱚᱛ ᱯᱟᱨᱜᱟᱱᱟ᱾ ᱛᱮᱦᱮᱧ ᱱᱚᱰᱮ ᱵᱚᱱ ᱦᱮᱡ ᱟᱠᱟᱱ ᱫᱚ ᱪᱮᱫ ᱠᱷᱟᱹᱛᱤᱨ ᱱᱟᱦᱟᱜ? ᱛᱮᱦᱮᱧ ᱟᱵᱚ ᱱᱚᱰᱮ ᱵᱚ ᱦᱮᱡ ᱟᱠᱟᱱᱟ, ᱟᱵᱚ ᱠᱷᱚᱵᱚᱨ ᱵᱚ ᱧᱟᱢ ᱠᱮᱫᱟ ᱡᱮ ᱵᱟᱝᱟ ᱱᱚᱰᱮ ᱟᱵᱚ ᱥᱟᱱᱛᱟᱲ ᱠᱚᱲᱟ ᱠᱩᱲᱤ ᱜᱤᱫᱽᱨᱟᱹ ᱠᱚ, ᱯᱟᱹᱴᱷᱩᱣᱟᱹ ᱠᱚᱲᱟ ᱠᱚ ᱱᱚᱰᱮ ᱟᱵᱚ ᱥᱟᱱᱛᱟᱲ ᱛᱮ ᱚᱞᱚᱜ ᱥᱟᱱᱟᱭᱮᱫ ᱠᱚᱣᱟ ᱟᱨ ᱠᱚᱞᱮᱡᱽ ᱠᱷᱚᱱ ᱪᱮᱦᱨᱟ ᱛᱮ ᱜᱚᱲᱚ ᱥᱚᱯᱚᱦᱚᱫ ᱵᱟᱠᱚ ᱧᱟᱢᱮᱫᱼᱟ᱾ ᱚᱱᱟ ᱢᱮᱱᱛᱮ ᱯᱨᱤᱱᱥᱤᱯᱟᱞ ᱴᱷᱮᱱ ᱢᱤᱫᱴᱟᱝ ᱫᱟᱹᱵᱤ ᱥᱟᱠᱟᱢ ᱮᱢ ᱵᱚ ᱦᱮᱡ ᱞᱮᱱᱟ ᱟᱨ ᱵᱚ ᱮᱢᱟᱫ ᱞᱮᱭᱟ᱾ ᱟᱨ ᱩᱱᱤ ᱦᱚᱸ ᱟᱥᱩᱨᱮᱱᱥ ᱮ ᱮᱢᱟᱫ ᱵᱚᱱᱟ ᱡᱮ ᱵᱟᱝᱟ ᱟᱵᱚᱨᱤᱱ ᱯᱟᱹᱴᱷᱩᱣᱟᱹ ᱠᱚᱲᱟ ᱠᱩᱲᱤ ᱠᱚ ᱪᱮᱫ ᱞᱮᱠᱟᱨᱮ ᱟᱠᱚ ᱥᱟᱱᱛᱟᱲ ᱛᱮᱠᱚ ᱚᱞ ᱫᱟᱲᱮᱭᱟᱜᱼᱟ ᱢᱮᱱᱛᱮ᱾ ᱚᱱᱟ ᱟᱥᱟ ᱠᱮᱜᱼᱟ ᱯᱨᱤᱱᱥᱤᱯᱟᱞ ᱥᱟᱨ? ᱚᱱᱟ ᱡᱟᱦᱳ, ᱚᱱᱟ ᱫᱟᱹᱵᱤ ᱥᱟᱠᱟᱢ ᱠᱤᱱ ᱦᱟᱛᱟᱣ ᱠᱮᱜᱼᱟ ᱟᱨ ᱟᱵᱚ ᱦᱚᱸ ᱟᱥᱩᱨᱮᱱᱥ ᱠᱤᱱ ᱮᱢ ᱟᱠᱟᱣᱟᱫ ᱵᱚᱱᱟ᱾ ᱟᱨ ᱟᱞᱮ ᱦᱚᱸ ᱴᱷᱟᱹᱣᱠᱟᱹ ᱥᱟᱺᱦᱤᱡ ᱵᱚ ᱢᱮᱱ ᱟᱠᱟᱣᱟᱫ ᱠᱤᱱᱟ ᱡᱮ ᱵᱟᱝᱟ ᱵᱤᱱᱛᱤ ᱱᱚᱣᱟ ᱠᱚᱫᱚ ᱟᱹᱰᱤ ᱵᱮᱥ ᱯᱚᱫᱚᱠᱷᱮᱯ ᱤᱫᱤ ᱯᱮ, ᱟᱨ ᱵᱟᱠᱷᱟᱱ ᱦᱟᱸᱜ ᱟᱨ ᱫᱚᱦᱲᱟ ᱞᱮ ᱦᱤᱡᱩᱜᱼᱟ ᱟᱨ ᱱᱩᱠᱩ ᱦᱚᱸᱞᱮ ᱧᱮᱞ ᱠᱚᱣᱟ, ᱥᱟᱹᱨᱤᱜᱮ ᱡᱟᱦᱟᱱᱟᱜ ᱯᱮ ᱮᱴᱠᱮᱴᱚᱬᱮ ᱠᱚᱣᱟ ᱪᱮ ᱵᱟᱝ᱾ ᱟᱥᱟ ᱢᱮᱱᱟᱜᱼᱟ ᱟᱵᱚᱣᱟᱜ ᱠᱟᱛᱷᱟ ᱠᱤᱱ ᱵᱟᱛᱟᱣᱟ ᱟᱨ ᱜᱤᱫᱽᱨᱟᱹ ᱠᱚᱠᱤᱱ ᱜᱚᱲᱚ ᱟᱠᱚᱣᱟ ᱢᱮᱱᱛᱮ, ᱟᱨ ᱵᱟᱠᱷᱟᱱ ᱦᱟᱸᱜ ᱟᱵᱚ ᱢᱟ ᱢᱮᱱᱟᱜ ᱠᱚᱜᱮ᱾ ᱟᱨ ᱱᱤᱛᱚᱜ ᱢᱟ ᱰᱷᱤᱞᱟᱹ ᱰᱷᱤᱞ ᱢᱟ ᱵᱟᱝᱜᱮ, ᱜᱚᱴᱟ ᱜᱮ ᱟᱵᱚᱨᱤᱱ ᱡᱟᱦᱟᱸ ᱜᱮ ᱯᱟᱹᱴᱷᱩᱣᱟᱹ ᱠᱚᱲᱟ ᱠᱚ ᱱᱚᱝᱠᱟ ᱠᱚ ᱦᱚᱞᱚ ᱠᱚᱪᱚᱜ ᱠᱟᱱᱟ, ᱚᱠᱟᱨᱮ ᱥᱟᱱᱛᱟᱲ ᱛᱮ ᱵᱟᱠᱚ ᱚᱞ ᱫᱟᱲᱮᱭᱟᱜ ᱠᱟᱱᱟ, ᱥᱩᱵᱤᱫᱷᱟ ᱵᱟᱠᱚ ᱮᱢᱟ ᱠᱚ ᱠᱟᱱᱟ, ᱵᱟᱠᱚ ᱜᱚᱲᱚ ᱟᱠᱚ ᱠᱟᱱᱟ, ᱮᱱᱠᱷᱟᱱ ᱫᱚ ᱚᱸᱰᱮ ᱟᱵᱚ ᱥᱮᱴᱮᱨ ᱵᱚ ᱛᱟᱦᱮᱱᱟ ᱟᱨ ᱩᱱᱠᱩ ᱠᱚ ᱥᱟᱶ ᱜᱟᱞᱢᱟᱨᱟᱣ ᱠᱟᱛᱮ ᱡᱮᱢᱚᱱ ᱛᱮ ᱟᱵᱚᱨᱤᱱ ᱯᱟᱹᱴᱷᱩᱣᱟᱹ ᱠᱚᱲᱟ ᱠᱩᱲᱤ ᱠᱚ ᱚᱞ ᱫᱟᱲᱮᱭᱟᱜ ᱢᱟ, ᱚᱱᱟ ᱟᱵᱚ ᱵᱚ ᱧᱮᱞᱟ᱾ ᱛᱟᱦᱞᱮ ᱥᱟᱱᱛᱟᱲᱤ ᱢᱟᱭᱤᱞ ᱫᱚ ᱱᱟᱦᱟᱜ ᱠᱚ ᱯᱨᱤᱱᱥᱤᱯᱟᱞ ᱥᱟᱨ ᱫᱚᱭ ᱞᱟᱹᱭ ᱠᱮᱜᱼᱟ, ᱦᱚᱸ᱾ ᱥᱟᱨ, ᱢᱟᱱᱮ ᱠᱚ ᱤᱫᱤ ᱫᱟᱲᱮᱭᱟᱜᱼᱟ, ᱡᱚᱛᱚ ᱤᱫᱤ ᱫᱟᱲᱮᱭᱟᱜᱼᱟ ᱠᱚ ᱢᱮᱱᱛᱮ ᱢᱮᱢᱳᱨᱮᱱᱰᱟᱢ ᱦᱚᱸ, ᱢᱮᱢᱳᱨᱮᱱᱰᱟᱢ ᱦᱚᱸ ᱮᱢ ᱟᱠᱟᱱᱟ᱾ ᱟᱨ ᱜᱤᱫᱽᱨᱟᱹ ᱦᱚᱸᱠᱚ ᱮᱢ ᱟᱠᱟᱫ ᱢᱮᱢᱳᱨᱮᱱᱰᱟᱢ᱾ ᱜᱤᱫᱽᱨᱟᱹ ᱦᱚᱸᱠᱚ ᱮᱢ ᱟᱠᱟᱫᱟ᱾ ᱛᱟᱦᱞᱮ ᱥᱟᱨᱦᱟᱣ ᱜᱮ ᱥᱟᱨ, ᱡᱚᱦᱟᱨ᱾ ᱨᱤᱴᱟᱭᱟᱨᱰ ᱠᱟᱛᱮ ᱟᱨᱦᱚᱸ ᱡᱟᱦᱟᱸ ᱜᱮ ᱟᱵᱚ ᱱᱚᱜᱼᱚᱭ ᱱᱚᱣᱟ ᱱᱟᱜ ᱟᱹᱛᱩ ᱫᱤᱥᱚᱢ ᱨᱮ ᱡᱟᱦᱟᱸ ᱛᱤᱱᱟᱹᱜ ᱦᱚᱠ ᱟᱹᱭᱫᱟᱹᱨᱤ ᱛᱟᱵᱚ ᱢᱮᱱᱟᱜᱼᱟ, ᱪᱮᱫ ᱞᱮᱠᱟ ᱵᱚ ᱞᱟᱹᱲᱦᱟᱹᱭᱟ, ᱚᱱᱟ ᱠᱚ ᱞᱟᱹᱜᱤᱫ ᱜᱮ ᱟᱞᱮ ᱫᱚᱞᱮ ᱪᱷᱩᱴᱟᱹᱣ ᱟᱠᱟᱱᱟ᱾ ᱤᱠᱷᱟᱹᱱ ᱟᱯᱮᱭᱟᱜ ᱫᱚ ᱫᱟᱲᱮ ᱦᱟᱨᱟᱜ ᱠᱟᱱᱟ, ᱟᱞᱮᱭᱟᱜ ᱫᱚ ᱫᱟᱲᱮ ᱠᱚᱢᱚᱜ ᱠᱟᱱᱟ᱾ ᱤᱠᱷᱟᱹᱱ ᱟᱯᱮ ᱡᱩᱫᱤ ᱦᱚᱨ ᱱᱤᱛᱚᱝ ᱠᱷᱚᱱ ᱵᱮᱥ ᱞᱮᱠᱟ ᱵᱟᱯᱮ ᱧᱮᱞ ᱧᱟᱢᱟ, ᱮᱱᱠᱷᱟᱱ ᱫᱚ ᱟᱵᱚ ᱫᱚ ᱛᱟᱹᱦᱩ ᱵᱟᱹᱭ ᱵᱟᱹᱭ ᱛᱮᱵᱚ ᱞᱤᱪᱟᱹᱲᱚᱜᱼᱟ᱾ ᱚᱱᱟ ᱢᱮᱱᱛᱮ ᱵᱮᱥ ᱫᱷᱟᱨᱟ ᱚᱞᱚᱜ ᱯᱮ᱾ ᱚᱠᱚᱭ ᱫᱚᱠᱚ ᱢᱮᱛᱟ ᱯᱮᱭᱟ, ᱚᱠᱚᱭ ᱫᱚᱠᱚ ᱪᱤᱠᱟ ᱯᱮᱭᱟ, ᱵᱩᱡᱷᱟᱹᱣ ᱯᱮ, ᱜᱚᱲᱚ ᱠᱚ ᱯᱮᱭᱟ᱾ ᱮᱱᱠᱷᱟᱱ ᱪᱮᱫᱚᱜ ᱯᱮ᱾ ᱤᱧ ᱞᱟᱹᱜᱤᱫ ᱥᱚᱢᱚᱭ ᱵᱟᱹᱱᱩᱜᱼᱟ᱾ ᱛᱚᱵᱮ ᱠᱟᱹᱴᱤᱡ ᱛᱟᱞᱟᱝ ᱱᱚᱣᱟ ᱫᱚ ᱱᱤᱭᱟᱹ ᱱᱤᱱᱟᱹᱜ ᱱᱳᱴᱤᱥ ᱞᱮ ᱮᱢᱟ ᱯᱮ ᱠᱟᱱᱟ, ᱪᱷᱩᱴᱟᱹᱜ ᱯᱮ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱤᱱᱤᱡ ᱨᱟᱡᱚᱥᱣᱚ ᱢᱚᱱᱛᱨᱤ ᱥᱩᱫᱟᱢ ᱢᱟᱨᱰᱤ ᱟᱨ ᱠᱚᱨᱚᱧᱡᱤᱭᱟ ᱮᱢᱮᱞᱮ ᱵᱟᱥᱚᱱᱛᱤ ᱦᱮᱢᱵᱨᱚᱢ ᱛᱤᱠᱤᱱᱟᱜ ᱥᱚᱨᱚᱛ ᱨᱮᱱᱟᱜ ᱵᱟᱡᱟᱨ ᱛᱟᱞᱟ ᱛᱮᱠᱤᱱ ᱪᱟᱞᱟᱜ ᱠᱟᱱ ᱵᱮᱲᱟ ᱨᱮ ᱥᱟᱶᱛᱟ ᱥᱩᱥᱟᱹᱨᱤᱭᱟᱹ ᱡᱚᱜᱚᱫᱤᱥ ᱢᱩᱨᱢᱩ ᱛᱤᱠᱤᱱ ᱴᱟᱴᱠᱟ ᱜᱮ ᱥᱩᱫᱟᱢ ᱢᱟᱨᱰᱤ ᱛᱤᱠᱤᱱᱟᱜ ᱜᱟᱹᱰᱤ ᱪᱮᱛᱟᱱ ᱛᱮ ᱵᱤᱞᱤ ᱠᱤᱱ ᱫᱟᱹᱨᱩᱲ ᱠᱮᱜᱼᱟ᱾ ᱢᱚᱭᱩᱨᱵᱷᱚᱸᱡᱽ ᱦᱚᱱᱚᱛ ᱥᱚᱨᱚᱛ ᱨᱮ ᱱᱟᱣᱟ ᱛᱮ ᱵᱞᱚᱠ, ᱱᱟᱣᱟ ᱛᱮ ᱰᱟᱠᱛᱚᱨ ᱟᱨ ᱱᱟᱣᱟ ᱛᱮ ᱯᱷᱟᱭᱟᱨ ᱥᱴᱮᱥᱚᱱ ᱵᱟᱝ ᱵᱮᱱᱟᱣ ᱟᱠᱟᱱ ᱟᱹᱲᱤᱥ ᱛᱮ ᱦᱮᱸᱫᱮ ᱪᱤᱨ ᱫᱮᱠᱷᱟᱣ ᱠᱟᱛᱮ ᱥᱩᱫᱟᱢ ᱢᱟᱨᱰᱤ ᱜᱳ ᱵᱮᱠ, ᱥᱩᱫᱟᱢ ᱢᱟᱨᱰᱤ ᱢᱩᱨᱫᱟᱵᱟᱫ ᱠᱤᱱ ᱢᱮᱱ ᱞᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾